ᱪᱮᱫᱟᱜ ᱵᱟᱹᱧ ᱦᱟᱛᱟᱣ ᱞᱮᱜᱼᱟ? ᱤᱧ ᱵᱟᱠᱷᱨᱟ 150 ᱛᱤᱧ ᱦᱟᱛᱟᱣ ᱟᱠᱟᱫᱼᱟ, ᱟᱨ ᱜᱤᱫᱽᱨᱟᱹ ᱞᱟᱹᱜᱤᱫ 200 ᱴᱟᱠᱟ ᱛᱤᱧ ᱦᱟᱛᱟᱣᱟ᱾ ᱟᱫᱚ ᱯᱷᱩᱜᱲᱤᱭᱮᱱᱟᱢ ᱥᱮ? ᱟᱹᱰᱤ ᱢᱩᱥᱠᱤᱞ ᱛᱮ ᱵᱤᱴᱤ ᱴᱟᱴᱟᱭ ᱪᱚᱣᱟᱜ ᱦᱚᱪᱚ ᱟᱠᱟᱱᱟ᱾ ᱟᱫᱚ ᱱᱚᱣᱟ ᱫᱚ ᱨᱟᱵᱟᱝ ᱫᱤᱱ ᱠᱚ ᱦᱚᱨᱚᱜ ᱫᱚ, ᱱᱚᱣᱟ ᱫᱚ ᱥᱩᱭᱮᱴᱟᱨ ᱠᱟᱱᱟ, ᱵᱟᱢ ᱧᱮᱞᱮᱜᱼᱟ? ᱱᱚᱣᱟ ᱫᱚ ᱛᱚ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱥᱟᱜᱮᱱ᱾ ᱟᱨ ᱛᱮᱦᱮᱧ ᱠᱟᱱᱟ 16 ᱛᱟᱹᱨᱤᱠᱷ, ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 9:30 ᱵᱟᱡᱮ᱾ ᱟᱨ ᱛᱮᱦᱮᱧ ᱤᱧ ᱪᱟᱞᱟᱜ ᱠᱟᱹᱱᱟᱹᱧ ᱦᱟᱸᱜ ᱜᱷᱟᱴᱥᱤᱞᱟᱹ ᱵᱟᱡᱟᱨ ᱥᱮᱱ᱾ ᱟᱨ ᱱᱤᱛᱚᱜ ᱱᱚᱜᱼᱚᱭ ᱨᱮᱰᱤ ᱠᱟᱛᱮᱧ ᱚᱰᱚᱠ ᱴᱷᱤᱠ ᱠᱟᱱᱟ ᱦᱟᱸᱜ᱾ ᱟᱫᱚ ᱛᱮᱦᱮᱧ ᱫᱚ ᱦᱟᱱᱮ ᱦᱟᱹᱱᱤᱧ ᱫᱮᱡᱚᱜ ᱞᱟᱹᱜᱤᱫ ᱴᱳᱞ ᱜᱮᱴ ᱨᱮ ᱦᱟᱸᱜ᱾ ᱛᱚ ᱟᱞᱮᱭᱟᱜ ᱵᱟᱥ ᱥᱴᱮᱱᱰ ᱢᱟ ᱱᱚᱰᱮ ᱢᱟ ᱵᱟᱹᱫᱽ ᱵᱟᱹᱫᱽ ᱛᱮ ᱪᱟᱞᱟᱣ ᱦᱩᱭᱩᱜᱼᱟ ᱥᱮ, ᱟᱫᱚ ᱦᱚᱞᱟ ᱟᱹᱰᱤ ᱥᱚᱠᱛᱚᱭ ᱫᱟᱜ ᱟᱠᱟᱫᱼᱟ, ᱯᱩᱨᱟᱹ ᱵᱟᱹᱫᱽ ᱠᱚᱢᱟ ᱯᱩᱨᱟᱹ ᱞᱚᱥᱚᱫ ᱪᱟᱵᱟ ᱟᱠᱟᱱᱟ᱾ ᱟᱫᱚ ᱟᱞᱮ ᱢᱟ ᱱᱚᱝᱠᱟ ᱱᱚᱰᱮ ᱟᱞᱮᱭᱟᱜ ᱵᱟᱥ ᱥᱴᱮᱱᱰ ᱫᱚ ᱥᱩᱨᱩᱜ ᱟᱞᱮ, ᱟᱫᱚ ᱱᱚᱰᱮ ᱫᱚ ᱵᱟᱹᱫᱽ ᱦᱚᱨ ᱠᱟᱱᱟ ᱥᱮ, ᱟᱫᱚ ᱠᱟᱹᱴᱤᱡ ᱞᱚᱥᱚᱫ ᱧᱚᱜ ᱟᱠᱟᱱᱟ᱾ ᱟᱫᱚ ᱛᱮᱦᱮᱧ ᱫᱚ ᱱᱟᱜᱼᱟ ᱱᱟᱰᱮᱧ ᱫᱮᱡᱚᱜ ᱞᱟᱹᱜᱤᱫ ᱴᱳᱞ ᱜᱮᱴ᱾ ᱱᱚᱰᱮ ᱦᱚᱸ ᱡᱟᱹᱥᱛᱤ ᱫᱚ ᱵᱟᱭ ᱥᱟᱺᱜᱤᱧᱟ, ᱥᱩᱨ ᱜᱮᱭᱟ᱾ ᱢᱟᱱᱮ ᱟᱞᱮᱭᱟᱜ ᱵᱟᱥ ᱥᱴᱮᱱᱰ ᱛᱤᱱᱟᱹᱜ ᱪᱟᱞᱟᱣ ᱦᱩᱭᱩᱜᱼᱟ, ᱤᱱᱟᱹ ᱠᱷᱚᱱᱟᱜ ᱵᱟᱨ ᱰᱚᱵᱚᱞ ᱪᱟᱞᱟᱣ ᱦᱩᱭᱩᱜᱼᱟ ᱱᱚᱰᱮ ᱴᱳᱞ ᱜᱮᱴ ᱫᱚ᱾ ᱟᱫᱚ ᱱᱤᱛᱚᱜ ᱤᱧ ᱚᱰᱚᱠ ᱴᱷᱤᱠ ᱠᱟᱹᱱᱟᱹᱧ ᱦᱟᱸᱜ, ᱱᱚᱛᱮ ᱟᱛᱨᱟ ᱦᱚᱨ ᱨᱮ ᱢᱤᱱᱟᱹᱧᱟ ᱦᱟᱸᱜ, ᱱᱚᱛᱮ ᱠᱷᱚᱱᱟᱜ ᱵᱷᱤᱰᱤᱭᱳᱧ ᱥᱴᱟᱨᱴᱮᱜᱼᱟ᱾ ᱟᱨ ᱱᱚᱛᱮ ᱨᱮ ᱵᱟᱨᱭᱟ ᱠᱚᱲᱟ ᱢᱮᱱᱟᱜ ᱠᱤᱱ ᱛᱟᱞᱮᱭᱟ ᱟᱞᱮᱨᱮᱱ, ᱱᱚᱛᱮ ᱨᱮ ᱯᱩᱨᱟᱹ ᱵᱤᱡᱤ ᱨᱮ ᱢᱮᱱᱟᱜ ᱠᱤᱱᱟ᱾ ᱪᱮᱫ ᱵᱤᱱ ᱪᱤᱠᱟᱹᱭᱮᱫᱼᱟ? ᱯᱷᱳᱱ ᱜᱷᱟᱱᱴᱟᱭᱮᱫᱼᱟ᱾ ᱯᱷᱳᱱ ᱠᱤᱱ ᱜᱷᱟᱱᱴᱟᱭᱮᱫᱼᱟ ᱱᱩᱠᱤᱱ, ᱯᱷᱨᱤ ᱯᱷᱟᱭᱟᱨ ᱥᱮ ᱵᱟᱝ? Free fire. ᱴᱷᱤᱠ ᱜᱮᱭᱟ, ᱛᱚᱵᱮ ᱤᱧ ᱪᱟᱞᱟᱜ ᱠᱟᱱ ᱛᱟᱵᱚᱱᱟ, ᱛᱟᱦᱮᱸ ᱦᱟᱛᱟᱲᱚᱜ ᱵᱤᱱ᱾ ᱟᱨ ᱮᱠᱞᱟ ᱜᱤᱧ ᱪᱟᱞᱟᱜ ᱠᱟᱱᱟ, ᱵᱤᱴᱤ ᱟᱨ ᱵᱟᱹᱦᱩ ᱫᱚ ᱩᱱᱠᱤᱱ ᱫᱚ ᱢᱟᱢᱚ ᱚᱲᱟᱜ ᱠᱤᱱ ᱪᱟᱞᱟᱣ ᱠᱟᱱᱟ, ᱦᱩᱭᱱᱟ ᱵᱟᱨ ᱥᱤᱧ ᱥᱮ ᱯᱮ ᱫᱤᱱ ᱦᱩᱭᱱᱟ᱾ ᱟᱫᱚ ᱩᱱᱠᱤᱱ ᱦᱚᱸ ᱛᱮᱦᱮᱧ ᱜᱮᱠᱤᱱ ᱨᱩᱣᱟᱹᱲ ᱠᱟᱱᱟ ᱦᱟᱸᱜ, ᱩᱱᱠᱤᱱ ᱫᱚ ᱱᱤᱛᱚᱜ ᱴᱟᱴᱟ ᱠᱷᱚᱱᱟᱜ ᱦᱟᱸᱜ ᱱᱤᱛᱚᱜ ᱩᱱᱠᱤᱱ ᱦᱚᱸ ᱜᱷᱟᱴᱥᱤᱞᱟᱹ ᱨᱮᱠᱤᱱ ᱟᱬᱜᱚᱱᱟ ᱦᱟᱸᱜ᱾ ᱟᱫᱚ ᱚᱸᱰᱮ ᱡᱚᱛᱚ ᱦᱚᱲ ᱞᱮ ᱧᱟᱯᱟᱢᱟ᱾ ᱟᱫᱚ ᱫᱩᱨᱜᱟᱹ ᱯᱩᱡᱟᱹ ᱥᱮᱴᱮᱨᱚᱜ ᱠᱟᱱᱟ ᱥᱮ, ᱟᱫᱚ ᱫᱩᱨᱜᱟᱹ ᱯᱩᱡᱟᱹ ᱵᱟᱠᱷᱨᱟ ᱪᱮᱫ ᱠᱚᱪᱚ ᱦᱟᱸᱜ ᱥᱚᱯᱤᱝ ᱥᱟᱱᱟᱭᱮᱫ ᱠᱤᱱᱟ᱾ ᱟᱫᱚ ᱚᱱᱟ ᱠᱷᱟᱹᱛᱤᱨ ᱦᱟᱸᱜ ᱤᱧ ᱞᱮ ᱯᱷᱳᱱᱟᱫᱤᱧ ᱛᱟᱦᱮᱱ ᱠᱤᱱ, ᱦᱤᱡᱩᱜ ᱢᱮ ᱢᱮᱱᱛᱮ, ᱜᱷᱟᱴᱥᱤᱞᱟᱹ ᱨᱮᱵᱚᱱ ᱧᱟᱯᱟᱢᱟ ᱟᱨ ᱚᱸᱰᱮ ᱠᱷᱚᱱ ᱜᱮ ᱡᱚᱛᱚ ᱦᱚᱲ ᱚᱲᱟᱜ ᱵᱚᱱ ᱨᱩᱣᱟᱹᱲᱟ᱾ ᱟᱫᱚ ᱱᱤᱛᱚᱜ ᱦᱟᱸᱜ ᱤᱧ ᱪᱟᱞᱟᱜ ᱠᱟᱹᱱᱟᱹᱧ, ᱚᱰᱚᱠ ᱴᱷᱤᱠ ᱠᱟᱹᱱᱟᱹᱧ᱾ ᱟᱨ ᱴᱷᱤᱠ ᱜᱮᱭᱟ, ᱪᱚᱞᱚ ᱛᱚᱵᱮ ᱪᱟᱞᱟᱣ ᱛᱮᱜᱮ ᱦᱟᱸᱜ ᱧᱟᱯᱟᱢ ᱦᱩᱭᱩᱜᱼᱟ᱾ ᱛᱚ ᱱᱚᱰᱮ ᱦᱚᱸ ᱯᱩᱨᱟᱹ ᱟᱹᱰᱤ ᱥᱚᱠᱛᱚ ᱞᱚᱥᱚᱫ ᱟᱠᱟᱱᱟ ᱱᱚᱣᱟ ᱟᱞᱮᱭᱟᱜ ᱠᱩᱞᱦᱤ᱾ ᱟᱫᱚ ᱱᱚᱝᱠᱟ ᱛᱮᱫᱚ ᱜᱟᱹᱰᱤ ᱫᱚ ᱵᱟᱞᱮ ᱟᱹᱜᱩ ᱦᱚᱪᱚᱣᱟᱜ ᱠᱟᱱᱟ, ᱱᱚᱝᱠᱟ ᱛᱮ ᱜᱟᱹᱰᱤ ᱫᱚ ᱯᱩᱨᱟᱹ ᱞᱮ ᱵᱚᱱᱫᱚ ᱩᱛᱟᱹᱨ ᱠᱟᱜᱼᱟ, ᱯᱩᱨᱟᱹ ᱴᱳᱴᱟᱞ ᱵᱚᱱᱫᱚ, ᱨᱟᱥᱛᱟ ᱜᱮᱞᱮ ᱵᱚᱱᱫᱚ ᱟᱠᱟᱜᱼᱟ᱾ ᱟᱫᱚ ᱢᱤᱫ ᱵᱟᱨ ᱜᱟᱹᱰᱤ ᱠᱚ ᱟᱹᱜᱩᱭᱮᱫ ᱜᱮᱭᱟ, ᱟᱫᱚ ᱡᱟᱦᱟᱸᱭ ᱜᱟᱹᱰᱤ ᱠᱚ ᱟᱹᱜᱩᱭᱮᱫ ᱡᱚᱛᱚ ᱞᱮ ᱨᱩᱣᱟᱹᱲ ᱦᱚᱪᱚᱭᱮᱫ ᱠᱚᱣᱟ᱾ ᱱᱚᱜᱼᱚᱭ ᱯᱩᱨᱟᱹ ᱠᱚ ᱞᱚᱥᱚᱫ ᱪᱟᱵᱟ ᱟᱠᱟᱱᱟ, ᱚᱸᱰᱮ ᱯᱮ ᱧᱮᱞ ᱫᱟᱲᱮᱭᱟᱜ ᱠᱟᱱ ᱜᱮᱭᱟ, ᱥᱟᱭᱠᱮᱞ ᱦᱚᱸ ᱯᱟᱨᱚᱢ ᱢᱩᱥᱠᱤᱞᱟ ᱱᱚᱝᱠᱟ ᱛᱮ᱾ ᱯᱩᱨᱟᱹ ᱢᱟᱨᱟᱝ ᱢᱟᱨᱟᱝ ᱫᱷᱤᱨᱤ ᱠᱚᱞᱮ ᱜᱟᱸᱰᱮ ᱟᱠᱟᱜᱼᱟ, ᱟᱫᱚ ᱮᱱᱛᱮ ᱨᱮᱦᱚᱸ ᱜᱟᱹᱰᱤ ᱵᱟᱞᱟ ᱠᱚ ᱱᱚᱣᱟ ᱥᱟᱦᱟ ᱠᱟᱛᱮ ᱠᱚ ᱯᱟᱨᱚᱢᱚᱜ ᱠᱟᱱ ᱜᱮᱭᱟ᱾ ᱛᱚ ᱯᱷᱟᱭᱱᱟᱞᱤ ᱱᱚᱜᱼᱚᱭ ᱱᱤᱛᱚᱜ ᱴᱳᱞ ᱜᱮᱴ ᱥᱮᱴᱮᱨ ᱦᱩᱭ ᱠᱟᱱᱟ ᱦᱟᱸᱜ, ᱟᱫᱚ ᱜᱟᱹᱰᱤ ᱛᱟᱺᱜᱤ ᱨᱮ ᱢᱤᱱᱟᱹᱧᱟ᱾ ᱛᱤᱨᱮ ᱜᱟᱹᱰᱤ ᱦᱤᱡᱩᱜ ᱠᱟᱱᱟ ᱦᱟᱸᱜ, ᱟᱫᱚ ᱚᱠᱟᱴᱟᱜ ᱨᱮ ᱜᱟᱹᱰᱤ ᱦᱤᱡᱩᱜᱼᱟ ᱱᱚᱰᱮ ᱵᱟᱹᱧ ᱵᱟᱲᱟᱭᱟ᱾ ᱟᱫᱚ ᱱᱚᱜᱼᱚᱭ ᱱᱩᱭ ᱠᱚᱲᱟᱴᱟᱜ ᱤᱧ ᱠᱩᱞᱤᱭᱮ ᱠᱟᱱᱟ, ᱜᱟᱹᱰᱤ ᱚᱠᱟᱴᱟᱜ ᱞᱟᱭᱤᱱ ᱨᱮ ᱦᱤᱡᱩᱜᱼᱟ? ᱦᱟᱱᱟᱴᱟᱜ ᱨᱮ᱾ ᱟᱫᱚ ᱱᱚᱰᱮ ᱩᱱᱟᱹᱜ ᱵᱟᱝ ᱫᱮᱡ ᱵᱟᱲᱟ ᱦᱩᱭᱩᱜᱼᱟ ᱥᱮ, ᱟᱫᱚ ᱵᱟᱝ ᱴᱷᱤᱠᱟᱹ ᱠᱟᱱᱟ ᱚᱠᱟᱴᱟᱜ ᱨᱮ ᱜᱟᱹᱰᱤ ᱦᱤᱡᱩᱜᱼᱟ᱾ ᱚᱱᱠᱟ ᱟᱞᱮ ᱢᱟ ᱦᱟᱸᱰᱮ ᱵᱟᱥ ᱥᱴᱮᱱᱰ ᱨᱮᱜᱮ ᱞᱮ ᱫᱮᱡᱚᱜᱼᱟ᱾ ᱟᱫᱚ ᱱᱚᱰᱮ ᱟᱹᱰᱤ ᱜᱟᱱ ᱞᱟᱭᱤᱱ ᱢᱮᱱᱟᱜᱼᱟ ᱥᱮ, ᱚᱠᱟᱴᱟᱜ ᱨᱮ ᱵᱟᱥ ᱦᱤᱡᱩᱜᱼᱟ ᱚᱱᱟ ᱵᱟᱝ ᱴᱷᱤᱠᱟᱹᱜᱼᱟ᱾ 9:30᱾ ᱦᱳᱭ, ᱢᱤᱛᱨᱟ ᱫᱚ ᱢᱮᱱᱟᱜ ᱜᱮᱭᱟ᱾ ᱦᱳᱭ, ᱵᱟᱥ ᱫᱚ ᱢᱮᱱᱟᱜ ᱜᱮᱭᱟ ᱥᱟᱨᱟ ᱜᱷᱟᱹᱲᱤᱡ ᱜᱮ ᱱᱤᱛᱚᱜ ᱫᱚ᱾ ᱢᱤᱛᱨᱟ ᱫᱚ ᱟᱞᱚᱢ ᱪᱟᱞᱟᱜᱼᱟ ᱚᱱᱟ ᱛᱮᱫᱚ᱾ ᱪᱮᱫᱟᱜ? ᱢᱤᱛᱨᱟ ᱫᱚ ᱟᱞᱚᱢ ᱪᱟᱞᱟᱜᱼᱟ, ᱟᱹᱰᱤ ᱟᱸᱠᱟ ᱜᱮ ᱪᱟᱹᱞᱩᱜᱼᱟ ᱚᱸᱰᱮ ᱫᱚ, ᱥᱤᱴ ᱵᱟᱭ ᱧᱟᱢᱚᱜᱼᱟ ᱢᱤᱛᱨᱟ ᱠᱚᱫᱚ᱾ ᱦᱮᱸ᱾ ᱦᱟᱱᱛᱮ ᱠᱷᱚᱱᱟᱜ ᱠᱷᱚᱲᱚᱜᱽᱯᱩᱨ ᱥᱮᱫ ᱠᱷᱚᱱᱟᱜ ᱜᱮ ᱫᱮᱡ ᱦᱤᱡᱩᱜᱼᱟ ᱠᱚ ᱟᱹᱰᱤ ᱡᱳᱨ᱾ ᱦᱟᱱᱮ ᱱᱟ ᱫᱷᱟᱨᱮ ᱜᱟᱹᱰᱤ ᱛᱤᱸᱜᱩᱱᱟ ᱥᱮ? ᱱᱤᱛᱚᱜ ᱜᱤᱧ ᱥᱮᱴᱮᱨ ᱟᱠᱟᱱᱟ ᱜᱷᱟᱴᱥᱤᱞᱟᱹ ᱥᱴᱮᱥᱚᱱ ᱦᱟᱸᱜ᱾ ᱟᱫᱚ ᱵᱟᱥ ᱠᱷᱚᱱ ᱫᱚ ᱟᱬᱜᱚ ᱠᱟᱛᱮ ᱛᱟᱲᱟᱢ ᱟᱠᱟᱫ ᱛᱟᱦᱮᱱᱤᱧ, ᱠᱤᱪᱷᱩ ᱡᱷᱟᱹᱞ ᱛᱟᱲᱟᱢ ᱦᱩᱭᱩᱜᱼᱟ, 10 ᱢᱤᱱᱤᱴ ᱜᱟᱱ ᱛᱟᱲᱟᱢ ᱛᱮ ᱞᱟᱜᱟᱜᱼᱟ ᱱᱚᱰᱮ ᱥᱴᱮᱥᱚᱱ ᱦᱤᱡᱩᱜ ᱵᱟᱠᱷᱨᱟ᱾ ᱟᱫᱚ ᱱᱚᱜᱼᱚᱭ ᱱᱤᱛᱚᱜ ᱜᱤᱧ ᱥᱮᱴᱮᱨ ᱟᱠᱟᱱᱟ ᱦᱟᱸᱜ᱾ ᱟᱨ ᱚᱠᱟ ᱥᱮᱫ ᱨᱮ ᱢᱮᱱᱟᱜ ᱠᱤᱱᱟ ᱵᱟᱹᱦᱩ ᱛᱟᱹᱠᱤᱱ ᱦᱟᱸᱜ, ᱚᱱᱟ ᱵᱟᱹᱧ ᱵᱟᱲᱟᱭᱟ᱾ ᱛᱚ ᱦᱟᱱᱛᱮ ᱪᱟᱞᱟᱣ ᱦᱩᱭᱩᱜᱼᱟ, ᱦᱟᱱᱟ ᱢᱩᱪᱟᱹᱫ ᱥᱮᱱ᱾ ᱟᱫᱚ ᱚᱠᱟ ᱥᱮᱫ ᱨᱮ ᱢᱮᱱᱟᱜ ᱠᱤᱱᱟ ᱯᱟᱸᱡᱟ ᱦᱩᱭᱩᱜᱼᱟ᱾ ᱟᱫᱚ ᱵᱤᱴᱤ ᱟᱡ ᱢᱟᱢᱟ ᱦᱮᱡ ᱛᱚᱨᱟ ᱟᱠᱟᱱᱟ, ᱟᱠᱚ ᱠᱚ ᱦᱮᱡ ᱟᱠᱟᱱᱟ ᱦᱟᱱᱛᱮ ᱠᱷᱚᱱᱟᱜ ᱦᱟᱸᱜ᱾ ᱟᱫᱚ ᱩᱱᱤ ᱫᱚ ᱦᱟᱸᱜ ᱱᱚᱰᱮ ᱠᱷᱚᱱ ᱜᱮ ᱨᱩᱣᱟᱹᱲᱟᱭ ᱦᱟᱸᱜ᱾ ᱟᱫᱚ ᱚᱠᱟ ᱥᱮᱫ ᱨᱮ ᱢᱮᱱᱟᱜ ᱠᱚᱣᱟ ᱚᱱᱟ ᱫᱚ ᱦᱟᱯᱮ ᱧᱮᱞᱮᱫ ᱠᱚᱣᱟ᱾ ᱚᱠᱚᱭ ᱜᱤᱫᱽᱨᱟᱹ ᱱᱩᱭ ᱫᱚ? ᱚᱠᱚᱭ ᱜᱤᱫᱽᱨᱟᱹ ᱠᱟᱱᱟ? ᱦᱮᱸ? ᱞᱟᱸᱜᱟ ᱪᱟᱵᱟᱭᱮᱱᱟ, ᱦᱟᱯᱮᱧ ᱡᱤᱨᱟᱹᱣ ᱧᱚᱜ ᱞᱮᱱᱟ᱾ ᱚᱱᱛᱮ ᱨᱮ ᱪᱮᱫ ᱮᱢ ᱪᱤᱠᱟᱹᱭᱮᱫ ᱛᱟᱦᱮᱸᱫ? ᱚᱠᱟᱨᱮ ᱪᱮᱫ ᱤᱧ ᱪᱤᱠᱟᱹᱭᱮᱫ ᱛᱟᱦᱮᱸᱫ? ᱚᱱᱛᱮ ᱨᱮᱢ ᱛᱤᱸᱜᱩ ᱟᱠᱟᱱᱟ᱾ ᱦᱮᱸ ᱛᱚ, ᱚᱠᱟᱨᱮ ᱪᱮᱫ ᱤᱧ ᱪᱤᱠᱟᱹᱭᱮᱫ ᱛᱟᱦᱮᱸᱫ? ᱱᱚᱛᱮ ᱠᱷᱚᱱᱤᱧ ᱠᱚᱭᱚᱜ ᱟᱠᱟᱫ᱾ ᱚᱠᱟᱨᱮᱧ ᱛᱤᱸᱜᱩ ᱟᱠᱟᱱᱟ? ᱦᱮᱸ, ᱡᱚᱠᱷᱚᱱᱮᱢ ᱨᱟᱠᱟᱵ ᱮᱱᱟ, ᱤᱱᱟᱹ ᱯᱚᱨᱮ ᱦᱟᱱᱛᱮ ᱜᱮ᱾ ᱛᱚ, ᱱᱤᱛᱚᱜ ᱟᱞᱮ ᱞᱮ ᱦᱮᱡ ᱟᱠᱟᱱᱟ ᱱᱚᱰᱮ, ᱰᱮᱱᱴᱟᱞ ᱠᱮᱭᱟᱨ, ᱥᱚᱨᱮᱱ ᱰᱮᱱᱴᱟᱞ ᱠᱮᱭᱟᱨ, ᱱᱚᱰᱮ ᱥᱟᱱᱛᱟᱲ ᱠᱟᱱᱟᱭ᱾ ᱟᱨ ᱵᱤᱴᱤᱭᱟᱜ ᱵᱟᱨᱭᱟ ᱰᱟᱴᱟ ᱛᱟᱭ ᱰᱷᱤᱞ ᱟᱠᱟᱱᱟ᱾ ᱢᱟᱲᱟᱝ ᱦᱚᱸ ᱱᱚᱰᱮ ᱜᱮᱞᱮ ᱪᱚᱣᱟᱜ ᱦᱚᱪᱚ ᱞᱮᱫ ᱛᱟᱭᱟ, ᱟᱫᱚ ᱱᱤᱛᱚᱜ ᱟᱨ ᱵᱟᱨᱭᱟ ᱛᱟᱭ ᱰᱟᱴᱟ ᱰᱷᱤᱞ ᱟᱠᱟᱱᱟ᱾ ᱟᱫᱚ ᱚᱲᱟᱜ ᱨᱮᱦᱚᱸ ᱵᱟᱭ ᱪᱚᱣᱟᱜ ᱦᱚᱪᱚᱣᱟᱜ ᱠᱟᱱᱟ᱾ ᱟᱫᱚ ᱱᱚᱰᱮ ᱞᱤᱧ ᱟᱹᱜᱩ ᱟᱠᱟᱫ ᱛᱟᱭᱟ, ᱦᱟᱯᱮ ᱪᱚᱣᱟᱜ ᱦᱚᱪᱚᱣᱟᱜ ᱠᱟᱱᱟ ᱥᱮ ᱵᱟᱝ᱾ ᱛᱮᱦᱮᱧ ᱫᱚ ᱯᱩᱨᱟᱹ ᱟᱹᱰᱤ ᱥᱚᱠᱛᱚ ᱵᱚᱛᱚᱨᱚᱜ ᱠᱟᱱᱟ᱾ ᱟᱫᱚ ᱦᱟᱱᱮ ᱢᱤᱫ ᱫᱤᱱ ᱫᱚ ᱚᱲᱟᱜ ᱨᱮᱞᱤᱧ ᱰᱷᱤᱞ ᱵᱟᱲᱟᱭᱮᱫ ᱛᱟᱦᱮᱱᱟ, ᱤᱱᱟᱹ ᱦᱤᱞᱳᱜ ᱢᱟ ᱫᱚᱢᱮ ᱵᱚᱛᱚᱨᱚᱜ ᱠᱟᱱᱟᱭ᱾ ᱟᱫᱚ ᱵᱟᱭ ᱰᱷᱤᱞ ᱦᱚᱪᱚᱣᱟᱜ ᱠᱟᱱᱟ ᱚᱲᱟᱜ ᱨᱮᱦᱚᱸ᱾ ᱟᱫᱚ ᱞᱟᱹᱭᱮᱫᱼᱟ, "ᱰᱚᱠᱴᱚᱨ ᱚᱲᱟᱜ ᱤᱫᱤᱧ ᱯᱮ ᱤᱧ ᱫᱚ᱾" ᱟᱫᱚ ᱱᱚᱰᱮ ᱞᱤᱧ ᱟᱹᱜᱩ ᱠᱮᱫᱮ ᱠᱷᱟᱱ ᱟᱫᱚ ᱱᱚᱰᱮ ᱦᱚᱸ ᱯᱩᱨᱟᱹ ᱨᱟᱜ ᱮᱫᱟ᱾ ᱟᱫᱚ ᱦᱟᱱᱛᱮ ᱟᱹᱠᱤᱱ ᱵᱷᱤᱛᱤᱨ ᱥᱮᱫ ᱠᱤᱱ ᱵᱚᱞᱚ ᱟᱠᱟᱱᱟ, ᱤᱧ ᱵᱟᱦᱨᱮ ᱥᱮᱫ ᱨᱮ ᱢᱤᱱᱟᱹᱧᱟ, ᱟᱹᱣᱨᱤᱧ ᱵᱚᱞᱚᱱᱟ᱾ ᱵᱚᱛᱚᱨ ᱛᱮ ᱴᱷᱤᱠ ᱟᱠᱟᱱᱟᱭ᱾ ᱢᱟᱲᱟᱝ ᱮ ᱞᱟᱹᱭᱮᱫᱼᱟ, "ᱵᱟᱹᱧ ᱨᱟᱜᱟ", ᱚᱲᱟᱜ ᱨᱮ ᱚᱱᱟ ᱪᱤᱠᱟᱹ ᱵᱟᱭ ᱪᱚᱣᱟᱜ ᱦᱚᱪᱚᱣᱟᱜ ᱠᱟᱱᱟ, ᱟᱨ ᱱᱤᱛᱚᱜ ᱱᱚᱰᱮ ᱦᱚᱸ ᱵᱚᱛᱚᱨᱚᱜ ᱠᱟᱱᱟ᱾ ᱚᱲᱟᱜ ᱨᱤᱧ ᱪᱚᱣᱟᱜ ᱦᱚᱪᱚ, ᱱᱤᱛᱚᱜ ᱫᱚ ᱞᱟᱹᱭᱟ, "ᱚᱲᱟᱜ ᱨᱤᱧ ᱪᱚᱣᱟᱜ ᱦᱚᱪᱚᱣᱟᱜᱼᱟ᱾" ᱵᱟᱭ ᱦᱟᱹᱥᱩ ᱢᱮᱭᱟ, ᱢᱟᱲᱟᱝ ᱫᱷᱟᱣ ᱦᱟᱹᱥᱩ ᱞᱮᱫ ᱢᱮᱭᱟ? ᱢᱟᱲᱟᱝ ᱫᱷᱟᱣ ᱵᱟᱝ, ᱢᱟᱥᱮ, ᱢᱟᱥᱮ ᱰᱟᱴᱟ ᱛᱟᱢ ᱫᱮᱠᱷᱟᱣ ᱢᱮ, ᱚᱠᱟᱴᱟᱜ ᱰᱟᱴᱟ? ᱢᱟᱲᱟᱝ ᱫᱷᱟᱣ ᱱᱚᱜᱼᱚ ᱱᱚᱣᱟ ᱰᱟᱴᱟ ᱞᱤᱧ ᱪᱚᱣᱟᱜ ᱦᱚᱪᱚ ᱞᱮᱫᱼᱟ, ᱱᱤᱛᱚᱜ ᱱᱚᱣᱟ ᱵᱟᱨᱭᱟ ᱰᱷᱤᱞ ᱟᱠᱟᱱ ᱛᱟᱭᱟ, ᱱᱚᱣᱟᱴᱟᱜ᱾ ᱵᱟᱨᱭᱟ ᱰᱟᱴᱟ ᱪᱮᱛᱟᱱ ᱨᱮᱜᱮ᱾ ᱦᱳᱭ᱾ ᱪᱟᱯ ᱢᱮ, ᱪᱟᱯ ᱢᱮ᱾ ᱟᱞᱚᱢ ᱩᱫᱟ, ᱦᱮᱸ? ᱩᱫ ᱫᱚ ᱵᱟᱝ, ᱠᱚᱯᱮᱫ ᱠᱟᱜ ᱢᱮ᱾ ᱵᱟᱝ ᱠᱟᱱᱟ, ᱨᱟᱱ ᱠᱟᱱᱟ ᱱᱚᱣᱟ ᱫᱚ᱾ ᱟᱨ ᱠᱟᱹᱡ, ᱟᱨ ᱠᱟᱹᱡ, ᱟᱨ ᱠᱟᱹᱡ᱾ ᱯᱷᱩᱜᱲᱤᱭᱮᱱᱟᱢ ᱥᱮ? ᱟᱹᱰᱤ ᱢᱩᱥᱠᱤᱞ ᱛᱮ ᱵᱤᱴᱤ ᱰᱟᱴᱟᱭ ᱪᱚᱣᱟᱜ ᱦᱚᱪᱚ ᱟᱠᱟᱱᱟ᱾ ᱛᱚ ᱯᱩᱨᱟᱹ ᱟᱹᱰᱤ ᱢᱩᱥᱠᱤᱞ ᱛᱮ ᱵᱤᱴᱤ ᱰᱟᱴᱟ ᱪᱚᱣᱟᱜ ᱦᱚᱪᱚ ᱟᱠᱟᱱᱟ᱾ ᱯᱩᱨᱟᱹ ᱚᱸᱰᱮ ᱦᱚᱸ ᱟᱹᱰᱤ ᱥᱚᱠᱛᱚᱭ ᱨᱟᱜᱮᱫ ᱛᱟᱦᱮᱱᱟ᱾ ᱟᱨ ᱯᱷᱟᱭᱱᱟᱞᱤ ᱡᱟᱦᱟᱸ ᱞᱮᱠᱟ ᱠᱚᱥᱴᱚ ᱢᱚᱥᱴᱚ ᱛᱮ ᱪᱟᱞᱟᱜ ᱦᱩᱭᱱᱟ, ᱟᱨ ᱱᱤᱛᱚᱜ ᱟᱞᱮ ᱞᱮ ᱥᱮᱴᱮᱨ ᱟᱠᱟᱱᱟ ᱱᱚᱰᱮ ᱥᱚᱯᱤᱝ ᱧᱚᱜ ᱞᱟᱹᱜᱤᱫ ᱞᱮ ᱠᱟᱹᱴᱤᱡ ᱱᱚᱰᱮ ᱵᱤᱥᱟᱞ ᱢᱟᱨᱴ ᱨᱮ, ᱵᱤᱥᱟᱞ ᱢᱮᱜᱟ ᱢᱟᱨᱴ ᱨᱮ᱾ ᱱᱚᱜᱼᱚ ᱱᱚᱛᱮ ᱨᱮ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱪᱮᱫ ᱵᱚᱱ ᱦᱟᱛᱟᱣᱟ? ᱚᱱᱛᱮ ᱠᱷᱚᱡ ᱵᱚᱱ ᱪᱟᱞᱟᱣ ᱠᱟᱱᱟ᱾ ᱱᱚᱰᱮ ᱢᱟᱲᱟᱝ ᱵᱚᱞᱚ ᱱᱚᱰᱮ᱾ ᱩᱱᱟᱹᱜ ᱵᱮᱥ ᱵᱟᱝ ᱵᱩᱡᱷᱟᱹᱣᱮᱫ ᱫᱚ᱾ ᱪᱮᱫ ᱞᱮᱠᱟ ᱵᱮᱥ ᱵᱟᱝ ᱵᱩᱡᱷᱟᱹᱜᱼᱟ? ᱟᱫᱚ ᱚᱸᱰᱮ ᱰᱚᱠᱴᱚᱨᱮ ᱞᱟᱹᱭ ᱟᱠᱟᱫᱼᱟ, ᱤᱭᱟᱹ, ᱟᱭᱤᱥᱠᱨᱤᱢ ᱡᱚᱢ ᱦᱩᱭᱩᱜᱼᱟ, ᱫᱟᱠᱟ ᱪᱟᱵᱟᱜ ᱠᱟᱱᱟ᱾ ᱟᱫᱚ ᱟᱭᱤᱥᱠᱨᱤᱢ ᱵᱟᱞᱮ ᱧᱟᱢᱮᱫᱼᱟ, ᱱᱚᱛᱮ ᱨᱮ ᱫᱚᱠᱟᱱ ᱵᱟᱹᱱᱩᱜᱼᱟ᱾ ᱛᱚ ᱯᱩᱨᱟᱹ ᱟᱹᱰᱤ ᱥᱚᱠᱛᱚ ᱥᱤᱛᱩᱝ ᱠᱟᱱᱟ᱾ ᱟᱫᱚ ᱦᱟᱯᱮ ᱱᱚᱰᱮ ᱢᱤᱫ ᱜᱷᱟᱹᱲᱤᱡ ᱱᱚᱰᱮ ᱫᱟᱨᱮ ᱵᱩᱴᱟᱹ ᱨᱮᱞᱮ ᱩᱢᱩᱞ ᱦᱟᱛᱟᱲ ᱠᱟᱱᱟ᱾ ᱵᱤᱴᱤ ᱟᱭᱤᱥᱠᱨᱤᱢ ᱮ ᱡᱚᱢᱮᱫᱼᱟ ᱥᱮ, ᱛᱚ ᱚᱱᱟ ᱠᱷᱟᱹᱛᱤᱨ ᱦᱟᱯᱮ ᱟᱭᱤᱥᱠᱨᱤᱢ ᱡᱚᱢ ᱡᱚᱢ ᱛᱮ ᱚᱸᱰᱮ ᱵᱚᱞᱚ ᱵᱟᱭ ᱜᱟᱱᱚᱜᱼᱟ᱾ ᱟᱫᱚ ᱚᱱᱟ ᱯᱚᱨᱮ ᱡᱚᱢ ᱪᱟᱵᱟᱭᱟ, ᱤᱱᱟᱹ ᱯᱚᱨᱮ ᱦᱟᱸᱜ ᱵᱚᱞᱚᱱᱟᱞᱮ ᱵᱷᱤᱛᱤᱨ ᱥᱮᱫ᱾ ᱰᱟᱴᱟ ᱛᱟᱭ ᱢᱟᱭᱟᱝᱚᱜ ᱠᱟᱱᱟ᱾ ᱟᱫᱚ ᱰᱚᱠᱴᱚᱨᱮ ᱞᱟᱹᱭ ᱟᱠᱟᱫᱼᱟ, ᱟᱫᱷᱟ ᱜᱷᱚᱱᱴᱟ ᱯᱚᱨᱮ ᱟᱭᱤᱥᱠᱨᱤᱢ ᱦᱟᱸᱜ ᱡᱚᱢ ᱦᱚᱪᱚᱭᱮᱯᱮ, ᱚᱱᱟ ᱠᱷᱟᱹᱛᱤᱨ ᱟᱭᱤᱥᱠᱨᱤᱢ ᱡᱚᱢᱮᱫ᱾ ᱱᱚᱣᱟ ᱟᱹᱰᱤ ᱪᱮᱦᱨᱟᱢ ᱧᱮᱞᱮᱜᱼᱟ᱾ ᱟᱫᱚ ᱱᱚᱣᱟ ᱫᱚ ᱨᱟᱵᱟᱝ ᱫᱤᱱ ᱠᱚ ᱦᱚᱨᱚᱜ ᱫᱚ᱾ ᱱᱚᱣᱟ ᱫᱚ ᱥᱩᱭᱮᱴᱟᱨ ᱠᱟᱱᱟ, ᱵᱟᱢ ᱧᱮᱞᱮᱜᱼᱟ? ᱱᱚᱣᱟ ᱫᱚ ᱨᱟᱵᱟᱝ ᱫᱤᱱ ᱠᱚ ᱦᱚᱨᱚᱜᱟᱠᱚ᱾ ᱚᱠᱟ ᱨᱮᱪᱚᱧ ᱧᱮᱞ ᱞᱮᱜᱼᱟ ᱥᱠᱟᱨᱴ᱾ ᱵᱮᱠᱟᱨ ᱜᱮ ᱱᱚᱰᱮ ᱞᱮ ᱵᱚᱞᱚ ᱟᱠᱟᱱᱟ, ᱪᱮᱫ ᱦᱚᱸ ᱠᱩᱥᱤ ᱜᱮ ᱵᱟᱞᱮ ᱠᱩᱥᱤᱭᱟᱜᱼᱟ᱾ ᱟᱢ ᱪᱚᱠᱠᱚᱨ ᱨᱮᱜᱮ ᱛᱚ ᱚᱱᱠᱟᱭᱮᱱᱟ᱾ ᱪᱮᱫ ᱦᱚᱸ ᱠᱩᱥᱤ ᱜᱮ ᱵᱟᱞᱮ ᱠᱩᱥᱤᱭᱟᱜᱼᱟ, ᱠᱷᱟᱹᱞᱤ ᱦᱟᱛᱟᱣ ᱜᱮ ᱵᱟᱞᱮ ᱦᱟᱛᱟᱣ ᱞᱮᱫᱼᱟ, ᱠᱷᱟᱹᱞᱤ ᱵᱤᱴᱤ ᱟᱡ ᱢᱟᱢᱟ ᱵᱟᱠᱷᱨᱟ ᱢᱤᱫᱴᱟᱝ ᱴᱤ ᱥᱟᱨᱴ ᱞᱮ ᱦᱟᱛᱟᱣ ᱠᱮᱫᱼᱟ᱾ ᱤᱧ ᱩᱱᱤ ᱜᱮ ᱦᱟᱛᱟᱣ ᱮᱱᱟ᱾ ᱴᱤ ᱥᱟᱨᱴ ᱤᱧ, ᱯᱮᱱᱴ ᱤᱧ ᱦᱟᱛᱟᱣᱟ ᱢᱮᱱᱛᱮ ᱠᱩᱥᱤ ᱜᱮ ᱵᱟᱹᱧ ᱠᱩᱥᱤᱭᱟᱜᱼᱟ, ᱪᱮᱫ ᱦᱚᱸ ᱵᱟᱹᱧ ᱠᱩᱥᱤᱭᱟᱜᱼᱟ᱾ ᱯᱩᱨᱟᱹ ᱟᱹᱰᱤ ᱥᱚᱠᱛᱚ ᱨᱮᱸᱜᱮᱡ ᱠᱟᱜ ᱞᱮ ᱢᱮᱱᱛᱮ ᱱᱚᱰᱮ ᱤᱰᱞᱤ ᱡᱚᱢ ᱦᱩᱭᱩᱜ ᱠᱟᱱᱟ, ᱱᱟᱥᱛᱟ ᱦᱩᱭᱩᱜ ᱠᱟᱱᱟ᱾ ᱱᱚᱣᱟ ᱥᱮᱴᱮᱨ ᱟᱠᱟᱱᱟ᱾ ᱪᱮᱫ? ᱦᱮᱸ? ᱱᱚᱣᱟ? 40 ᱨᱩᱯᱤᱭᱟ ᱯᱞᱮᱴ᱾ ᱛᱚ ᱦᱟᱸᱰᱮ ᱢᱟ ᱥᱮᱱᱰᱮᱞ ᱜᱮ ᱵᱟᱞᱮ ᱧᱟᱢ ᱞᱮᱫ ᱵᱤᱴᱤ ᱵᱟᱠᱷᱨᱟ, ᱱᱤᱛᱚᱜ ᱟᱨ ᱢᱤᱫᱴᱮᱡ ᱫᱚᱥᱨᱟ ᱫᱚᱠᱟᱱ ᱞᱮ ᱦᱮᱡ ᱠᱟᱱᱟ, ᱱᱚᱰᱮ ᱞᱮ ᱦᱮᱡ ᱠᱟᱱᱟ ᱥᱮᱱᱰᱮᱞ ᱵᱤᱴᱤ ᱵᱟᱠᱷᱨᱟ᱾ ᱱᱚᱜᱼᱚ ᱱᱚᱝᱠᱟᱱᱟᱜ᱾ ᱠᱩᱥᱤᱭᱟᱜ᱾ ᱠᱩᱥᱤᱭᱟᱜ ᱠᱟᱱᱟ ᱱᱚᱣᱟ ᱵᱤᱴᱤ? ᱚᱱᱟ ᱪᱮᱦᱨᱟ ᱵᱟᱭ ᱧᱮᱞᱚᱜ ᱠᱟᱱᱟ᱾ ᱟᱢ ᱫᱚ ᱤᱭᱟᱹ ᱵᱟᱞᱟ ᱦᱟᱛᱟᱣ ᱢᱮ, ᱥᱮᱱᱰᱮᱞ ᱵᱟᱞᱟ, ᱪᱩᱸᱰᱩᱜ ᱡᱩᱛᱟᱹ, ᱪᱩᱸᱰᱩᱜ ᱥᱮᱱᱰᱮᱞ, ᱪᱩᱸᱰᱩᱜ ᱵᱟᱞᱟ ᱥᱮ ᱟᱹᱜᱩᱭᱮᱫᱼᱟ ᱟᱨ ᱦᱟᱯᱮ᱾ ᱚᱱᱟ ᱦᱚᱸ ᱚᱱᱠᱟᱱᱟᱜ ᱜᱮ᱾ ᱟᱫᱚ ᱧᱮᱞᱟᱵᱚᱱ, ᱵᱟᱵᱚ ᱠᱩᱥᱤᱭᱟᱜ ᱠᱷᱟᱱ ᱫᱚ ᱵᱟᱵᱚ ᱦᱟᱛᱟᱣᱟ᱾ ᱱᱚᱝᱠᱟᱱᱟᱜ, ᱱᱚᱜᱼᱚᱭ ᱛᱚ ᱦᱤᱞ ᱵᱟᱞᱟ᱾ ᱱᱚᱝᱠᱟᱱᱟᱜ ᱮᱢ ᱠᱩᱥᱤᱭᱟᱜ ᱠᱟᱱᱟ? ᱩᱥᱩᱞᱟᱜ᱾ ᱠᱩᱥᱤᱭᱟᱜ ᱠᱟᱱᱟ? ᱛᱚ ᱟᱹᱰᱤ ᱰᱮᱨᱤ ᱜᱚᱫ ᱱᱟᱞᱮ᱾ ᱱᱤᱛᱚᱜ ᱚᱠᱛᱚ ᱦᱩᱭᱩᱜ ᱠᱟᱱᱟ ᱛᱟᱨᱟᱥᱤᱧ ᱨᱮᱱᱟᱜ 3ᱴᱟ ᱵᱟᱡᱟᱜ ᱞᱟᱹᱜᱤᱫ, 15 ᱢᱤᱱᱤᱴ ᱵᱟᱹᱠᱤ ᱢᱮᱱᱟᱜᱼᱟ᱾ ᱟᱨ ᱱᱤᱛᱚᱜ ᱟᱞᱮ ᱱᱚᱰᱮ ᱜᱷᱟᱴᱥᱤᱞᱟᱹ ᱨᱮᱜᱮ ᱢᱮᱱᱟᱜ ᱞᱮᱭᱟ, ᱱᱚᱰᱮ ᱥᱴᱮᱥᱚᱱ ᱨᱮ ᱢᱮᱱᱟᱜ ᱞᱮᱭᱟ᱾ ᱱᱚᱛᱮ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱜᱷᱟᱴᱥᱤᱞᱟᱹ ᱥᱴᱮᱥᱚᱱ ᱠᱟᱱᱟ᱾ ᱟᱨ ᱱᱚᱰᱮ ᱢᱟᱞ ᱜᱟᱹᱰᱤ ᱛᱤᱸᱜᱩ ᱟᱠᱟᱱᱟ᱾ ᱟᱫᱚ ᱟᱞᱮ ᱫᱚ ᱴᱨᱮᱱ ᱛᱮᱫᱚ ᱵᱟᱝᱟ, ᱵᱟᱥ ᱛᱮᱞᱮ ᱨᱩᱣᱟᱹᱲ ᱞᱟᱹᱜᱤᱫ ᱱᱟ᱾ ᱵᱟᱥ ᱛᱮ ᱱᱤᱛᱚᱜ ᱵᱟᱥ ᱥᱴᱮᱱᱰ ᱞᱮ ᱪᱟᱞᱟᱜᱼᱟ ᱛᱟᱲᱟᱢ ᱛᱮ, ᱟᱨ ᱴᱨᱮᱱ ᱛᱮᱦᱚᱸ ᱪᱟᱞᱟᱣ ᱜᱟᱱ ᱠᱚᱜ ᱜᱮᱭᱟ ᱦᱩᱱᱟᱹᱝ, ᱟᱫᱚ ᱴᱨᱮᱱ ᱱᱤᱛᱚᱜ ᱟᱹᱰᱤ ᱞᱮᱴ ᱜᱮᱭᱟ᱾ ᱴᱨᱮᱱ ᱦᱟᱸᱰᱮ ᱜᱮ ᱴᱟᱴᱟ ᱠᱷᱚᱱ ᱜᱮ ᱟᱹᱣᱨᱤ ᱟᱲᱟᱜᱟ ᱱᱤᱛᱚᱜ, ᱴᱨᱮᱱ ᱤᱧ ᱧᱮᱞᱮᱫ ᱛᱟᱦᱮᱱᱟ ᱟᱹᱰᱤ ᱞᱮᱴ ᱜᱮᱭᱟ᱾ ᱟᱫᱚ ᱵᱟᱥ ᱛᱮᱜᱮ ᱪᱟᱞᱟᱜ ᱦᱩᱭ ᱞᱮᱭᱟ, ᱦᱟᱸᱰᱮ ᱵᱟᱥ ᱥᱴᱮᱱᱰ ᱪᱟᱞᱟᱜ ᱦᱩᱭ ᱟᱞᱮᱭᱟ᱾ ᱟᱨ ᱫᱟᱜ ᱟᱹᱰᱤ ᱥᱚᱠᱛᱚ ᱛᱮᱛᱟᱝ ᱠᱟᱱᱟ᱾ ᱫᱟᱜ ᱢᱟᱱᱮ ᱱᱤᱭᱟᱹ ᱦᱩᱰᱤᱧ ᱦᱩᱰᱤᱧ ᱵᱳᱛᱚᱞ ᱨᱮᱜᱮ ᱞᱮ ᱟᱹᱜᱩ ᱞᱮᱜᱼᱟ, ᱵᱟᱹᱦᱩ ᱛᱟᱹᱠᱤᱱ ᱜᱮ ᱦᱟᱸᱰᱮ ᱠᱷᱚᱱ ᱠᱤᱱ ᱟᱹᱜᱩ ᱛᱚᱨᱟ ᱟᱠᱟᱜᱼᱟ᱾ ᱟᱹᱰᱤ ᱠᱤᱪᱷᱩ ᱥᱟᱢᱟᱱ ᱠᱚᱞᱮ ᱦᱟᱛᱟᱣ ᱠᱮᱜᱼᱟ᱾ ᱦᱟᱸᱰᱮ ᱢᱚᱞ ᱨᱮᱢᱟ ᱪᱮᱫ ᱦᱚᱸ ᱵᱟᱞᱮ ᱠᱩᱥᱤᱭᱟᱜᱼᱟ, ᱢᱚᱞ ᱨᱮᱫᱚ ᱦᱟᱛᱟᱣ ᱜᱮ ᱪᱮᱫ ᱦᱚᱸ ᱵᱟᱞᱮ ᱦᱟᱛᱟᱣ ᱞᱮᱜᱼᱟ᱾ ᱟᱨ ᱱᱤᱛᱚᱜ ᱱᱚᱜᱼᱚ ᱱᱟ ᱫᱚᱠᱟᱱ ᱨᱮ ᱱᱚᱣᱟ ᱵᱤᱴᱤ ᱵᱟᱠᱷᱨᱟ ᱥᱮᱱᱰᱮᱞ ᱦᱟᱛᱟᱣᱮᱱᱟ, ᱢᱤᱫᱴᱤᱡ ᱪᱟᱛᱚᱢ ᱦᱟᱛᱟᱣᱮᱱᱟ, ᱟᱨ ᱱᱚᱜᱼᱚ ᱱᱟ ᱵᱮᱜᱽ ᱨᱮ ᱢᱮᱱᱟᱜᱼᱟ, ᱱᱚᱰᱮ ᱤᱧ ᱵᱟᱠᱷᱨᱟ ᱯᱮᱱᱴ ᱢᱮᱱᱟᱜᱼᱟ, ᱟᱨ ᱪᱮᱫ ᱢᱮᱱᱟᱜᱼᱟ? ᱟᱢ ᱵᱟᱠᱷᱨᱟ, ᱵᱟᱹᱦᱩ ᱵᱟᱠᱷᱨᱟ ᱢᱤᱫᱴᱟᱝ ᱡᱮᱠᱮᱴ ᱦᱟᱛᱟᱣ ᱠᱟᱜᱼᱟᱭ᱾ ᱫᱟᱠᱟ ᱠᱚ ᱯᱩᱨᱟᱹ ᱟᱹᱰᱤ ᱥᱚᱠᱛᱚ ᱨᱮᱸᱜᱮᱡ ᱜᱮ᱾ ᱡᱚᱢ ᱜᱮ ᱵᱟᱹᱞᱤᱧ ᱡᱚᱢ ᱠᱟᱫᱟ᱾ ᱠᱷᱟᱹᱞᱤ ᱱᱟᱥᱛᱟᱭᱮᱱᱟᱞᱮ ᱚᱸᱰᱮ, ᱤᱰᱞᱤ ᱞᱮ ᱡᱚᱢ ᱠᱮᱜᱼᱟ, ᱤᱱᱟᱹᱜᱮ᱾ ᱟᱨ ᱤᱰᱞᱤ ᱡᱚᱢ ᱛᱮᱢᱟ ᱩᱱᱟᱹᱜ ᱜᱷᱟᱹᱲᱤᱡ ᱟᱵᱚ ᱢᱟ ᱵᱟᱵᱚ ᱛᱟᱦᱮᱸ ᱫᱟᱲᱮᱭᱟᱜᱼᱟ, ᱟᱵᱚ ᱫᱟᱜ ᱢᱟᱹᱰᱤ ᱡᱚᱢ ᱵᱟᱞᱟ ᱠᱟᱱᱟ ᱵᱚᱱ ᱟᱵᱚ ᱢᱟ᱾ ᱟᱹᱞᱤᱧ ᱡᱚᱢ ᱜᱮ ᱵᱟᱹᱞᱤᱧ ᱡᱚᱢ ᱠᱟᱜ ᱫᱟᱠᱟ᱾ ᱟᱹᱵᱤᱱ ᱫᱚ ᱵᱤᱱᱟᱹ ᱡᱚᱢ ᱛᱮᱜᱮ ᱵᱤᱱ ᱦᱮᱡ ᱟᱠᱟᱱᱟ ᱦᱟᱸᱰᱮ ᱠᱷᱚᱱ? ᱨᱮᱸᱜᱮᱡ ᱛᱮᱞᱤᱧ ᱦᱮᱡ ᱟᱠᱟᱱᱟ᱾ ᱩᱱᱟᱹᱜ ᱪᱮᱦᱨᱟᱱ ᱡᱩᱛᱟᱹ ᱵᱤᱴᱤ᱾ ᱱᱚᱣᱟ ᱠᱷᱚᱱᱟᱜ ᱟᱨᱦᱚᱸ ᱪᱮᱦᱨᱟ ᱱᱚᱣᱟ᱾ ᱪᱮᱫᱟᱜ ᱪᱚ ᱵᱟᱹᱧ ᱦᱟᱛᱟᱣ ᱞᱮᱫᱼᱟ? ᱠᱟᱥᱛᱟᱜ ᱠᱟᱹᱱᱟᱹᱧ ᱱᱤᱛᱚᱜ᱾ 200 ᱴᱟᱠᱟ᱾ 200 ᱴᱟᱠᱟ? ᱟᱫᱚ ᱟᱢ ᱜᱮ ᱪᱮᱫᱟᱜ ᱪᱚᱢ ᱦᱟᱛᱟᱣ ᱞᱮᱫ? ᱟᱫᱚᱧ ᱞᱟᱹᱭᱮᱫᱼᱟ ᱚᱱᱛᱮ ᱠᱚᱢ ᱛᱮ ᱧᱟᱢᱚᱜᱼᱟ᱾ ᱵᱟᱹᱦᱩ ᱢᱤᱫ ᱫᱤᱱ ᱦᱟᱸᱰᱮ ᱪᱟᱞᱟᱣ ᱞᱮᱱᱟ ᱥᱟᱠᱪᱤ ᱵᱟᱡᱟᱨ ᱥᱮ? ᱥᱟᱠᱪᱤ ᱵᱟᱡᱟᱨ ᱠᱚ ᱪᱟᱞᱟᱣ ᱞᱮᱱᱟ, ᱵᱤᱴᱤ ᱟᱡ ᱢᱟᱢᱟ ᱛᱟᱠᱚ ᱠᱚ ᱪᱟᱞᱟᱣ ᱞᱮᱱᱟ ᱠᱚ᱾ ᱟᱫᱚ ᱟᱡ ᱵᱟᱠᱷᱨᱟ ᱥᱮᱱᱰᱮᱞ ᱠᱚ ᱦᱟᱛᱟᱣ ᱠᱮᱫᱼᱟ, ᱰᱨᱮᱥ ᱠᱚ ᱦᱟᱛᱟᱣ ᱠᱮᱫᱼᱟ, ᱟᱫᱚ ᱵᱤᱴᱤ ᱵᱟᱠᱷᱨᱟ ᱫᱚ ᱵᱟᱭ ᱦᱟᱛᱟᱣ ᱛᱚᱨᱟ ᱞᱮᱫᱼᱟ, ᱟᱹᱰᱤ ᱥᱮᱱᱰᱮᱞ᱾ ᱵᱟᱝᱟ, ᱪᱮᱫᱟᱜ ᱵᱟᱹᱧ ᱦᱟᱛᱟᱣ ᱞᱮᱫᱼᱟ? ᱤᱧ ᱵᱟᱠᱷᱨᱟ 150 ᱛᱤᱧ ᱦᱟᱛᱟᱣ ᱟᱠᱟᱫᱼᱟ, ᱟᱨ ᱜᱤᱫᱽᱨᱟᱹ ᱞᱟᱹᱜᱤᱫ 200 ᱴᱟᱠᱟ ᱫᱚᱧ ᱦᱟᱛᱟᱣᱟ᱾ ᱟᱫᱚ ᱤᱱᱟᱹ ᱯᱚᱲᱛᱟ ᱜᱮ ᱦᱩᱭᱱᱟ ᱥᱮ? ᱟᱫᱚ ᱚᱱᱟ ᱛᱮ ᱱᱟᱜ ᱵᱟᱹᱧ ᱦᱟᱛᱟᱣ ᱞᱮᱫᱼᱟ᱾ ᱪᱚᱞᱚ, ᱟᱫᱚ ᱱᱩᱭ ᱫᱚ ᱦᱟᱸᱜ ᱯᱩᱭᱥᱟᱹ ᱵᱟᱧᱪᱟᱣ ᱵᱟᱠᱷᱨᱟ ᱪᱮᱥᱴᱟ ᱞᱮᱫᱼᱟ᱾ ᱟᱡ ᱵᱟᱠᱷᱨᱟ ᱦᱟᱸᱰᱮ ᱥᱮᱱᱰᱮᱞ, ᱟᱡ ᱵᱟᱠᱷᱨᱟ ᱥᱮᱱᱰᱮᱞ ᱦᱟᱛᱟᱣ ᱠᱮᱫᱼᱟ, ᱦᱟᱸᱰᱮ 150 ᱴᱟᱠᱟ ᱛᱮ ᱦᱟᱛᱟᱣ ᱠᱟᱜᱼᱟᱭ᱾ ᱟᱫᱚ ᱵᱤᱴᱤ ᱵᱟᱠᱷᱨᱟ ᱥᱮᱱᱰᱮᱞ ᱚᱸᱰᱮ ᱧᱮᱞ ᱠᱮᱫᱼᱟ, 250 ᱠᱚ ᱫᱟᱢ ᱟᱫᱮᱭᱟ᱾ ᱵᱟᱝᱟ, 200 ᱨᱩᱯᱤᱭᱟ ᱠᱚ᱾ 200 ᱨᱩᱯᱤᱭᱟ ᱠᱚ ᱫᱟᱢ ᱟᱫᱮᱭᱟ, ᱟᱫᱚ ᱚᱸᱰᱮ ᱵᱟᱭ ᱦᱟᱛᱟᱣ ᱞᱮᱫᱼᱟ᱾ ᱱᱚᱣᱟ ᱠᱷᱚᱱ ᱦᱚᱸ ᱪᱮᱦᱨᱟ ᱟᱫᱚ ᱛᱟᱦᱮᱸ ᱞᱮᱱᱟ᱾ ᱛᱮᱦᱮᱧ ᱟᱨᱚ ᱞᱮ ᱦᱟᱛᱟᱣ ᱠᱮᱫᱼᱟ, ᱵᱤᱴᱤ ᱵᱟᱠᱷᱨᱟ ᱥᱮᱱᱰᱮᱞ ᱞᱮ ᱦᱟᱛᱟᱣ ᱠᱮᱫᱼᱟ, 300 ᱴᱟᱠᱟᱭ ᱫᱟᱢ ᱟᱫᱮᱭᱟ᱾ ᱟᱫᱚ ᱤᱱᱟᱹ ᱯᱚᱲᱛᱟ ᱜᱮ ᱦᱩᱭᱱᱟ, ᱦᱟᱛᱟᱣ ᱦᱩᱭᱮᱱ ᱜᱮᱭᱟ᱾ ᱟᱡ ᱯᱩᱭᱥᱟᱹ ᱵᱟᱧᱪᱟᱣ ᱪᱮᱥᱴᱟ ᱞᱮᱫᱼᱟ, ᱯᱩᱭᱥᱟᱹ ᱵᱟᱭ ᱵᱟᱧᱪᱟᱣ ᱞᱮᱱᱟ, ᱟᱨᱚ ᱞᱚᱥ ᱨᱮᱜᱮ ᱪᱟᱞᱟᱣᱮᱱᱟ᱾ ᱟᱹᱰᱤ ᱞᱚᱥ᱾ ᱦᱟᱹᱱᱤ ᱪᱤᱠᱟ ᱠᱮᱫᱼᱟ? ᱪᱤᱠᱟ ᱠᱮᱫᱼᱟ? ᱯᱷᱩᱜᱲᱤ, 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 ᱯᱷᱩᱜᱲᱤ᱾ ᱟᱹᱰᱤ ᱢᱚᱡᱟ ᱧᱮᱞᱚᱜ ᱠᱟᱱᱟ᱾ ᱯᱷᱩᱜᱲᱤ ᱢᱟᱥᱮ᱾ ᱟᱹᱰᱤ ᱢᱚᱡᱟ᱾ ᱱᱚᱛᱮ ᱨᱮ ᱫᱟᱠᱟ ᱢᱟᱥᱮ ᱯᱷᱩᱜᱲᱤ, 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 ᱯᱷᱩᱜᱲᱤ᱾ ᱟᱹᱰᱤ ᱥᱟᱺᱜᱤᱧ ᱠᱷᱚᱱ ᱞᱮ ᱛᱟᱲᱟᱢ ᱦᱮᱡ ᱮᱱᱟ᱾ ᱥᱴᱮᱥᱚᱱ ᱫᱚ ᱦᱟᱱᱮ ᱟᱹᱰᱤ ᱥᱟᱺᱜᱤᱧ ᱨᱮ ᱢᱮᱱᱟᱜᱼᱟ᱾ ᱟᱨ ᱱᱚᱣᱟ ᱫᱚ ᱢᱩᱪᱟᱹᱫ ᱠᱟᱱᱟ ᱦᱟᱸᱜ᱾ ᱟᱨ ᱱᱚᱜᱼᱚᱭ ᱱᱤᱛᱚᱜ ᱜᱮᱞᱮ ᱟᱬᱜᱚ ᱟᱠᱟᱱᱟ, ᱱᱚᱰᱮ ᱴᱳᱞ ᱜᱮᱴ ᱨᱮᱜᱮ ᱞᱮ ᱟᱬᱜᱚᱭᱮᱱᱟ᱾ ᱟᱨ ᱯᱩᱨᱟᱹ ᱟᱹᱰᱤ ᱥᱚᱠᱛᱚᱭ ᱫᱟᱜ ᱠᱮᱜᱼᱟ ᱥᱮ, ᱦᱟᱱᱛᱮ ᱜᱷᱟᱴᱥᱤᱞᱟᱹ ᱥᱮᱫ ᱫᱚ ᱟᱹᱰᱤ ᱥᱚᱠᱛᱚᱭ ᱫᱟᱜ ᱠᱮᱜᱼᱟ᱾ ᱟᱨ ᱱᱚᱛᱮ ᱦᱚᱸ ᱤᱱᱠᱟᱹ ᱱᱟᱥᱮ ᱱᱟᱥᱮ ᱫᱟᱜ ᱟᱠᱟᱫ ᱜᱮ᱾ ᱟᱨ ᱵᱟᱥ ᱮᱢᱚᱱ ᱵᱷᱤᱲ ᱛᱟᱦᱮᱸ ᱞᱮᱱᱟ, ᱟᱹᱰᱤ ᱥᱚᱠᱛᱚ ᱵᱷᱤᱲ ᱛᱟᱦᱮᱸ ᱞᱮᱱᱟ, ᱯᱩᱨᱟᱹ ᱪᱩᱴᱟᱹ ᱪᱩᱴᱤ, ᱛᱤᱸᱜᱩ ᱨᱮᱱᱟᱜ ᱡᱟᱭᱜᱟ ᱦᱚᱸ ᱵᱟᱭ ᱧᱟᱢᱚᱜ ᱠᱟᱱ ᱛᱟᱦᱮᱱᱟ, ᱯᱩᱨᱟᱹ ᱟᱹᱰᱤ ᱢᱩᱥᱠᱤᱞ ᱛᱮᱞᱮ ᱦᱮᱡ ᱟᱠᱟᱱᱟ᱾ ᱵᱤᱴᱤ ᱢᱟᱠᱚ ᱨᱮᱰᱮᱫ ᱟᱠᱟᱫ ᱛᱟᱦᱮᱱᱟ᱾ ᱵᱟᱝ? ᱛᱤᱱᱟᱹᱜ ᱪᱚᱨᱚᱠ ᱱᱚᱛᱮ ᱵᱷᱤᱭᱩ ᱧᱮᱞᱚᱜ ᱠᱟᱱᱟ, ᱨᱤᱢᱤᱞ᱾ ᱛᱚ ᱯᱷᱟᱭᱱᱟᱞᱤ ᱚᱲᱟᱜ ᱛᱮ ᱥᱮᱴᱮᱨ ᱦᱩᱭᱱᱟ ᱱᱚᱜᱼᱚᱭ ᱱᱤᱛᱚᱜ ᱜᱮ᱾ ᱵᱮᱴᱟ ᱞᱟᱸᱫᱟᱭᱮᱜᱼᱟᱭ᱾ ᱯᱷᱩᱜᱲᱤ ᱫᱤᱫᱤ, ᱯᱷᱩᱜᱲᱤ ᱫᱤᱫᱤ, ᱯᱷᱩᱜᱲᱤ ᱫᱤᱫᱤ, ᱵᱮᱴᱟ, ᱯᱷᱩᱜᱲᱤ ᱫᱤᱫᱤ ᱦᱮᱡ ᱠᱟᱱᱟ᱾ ᱢᱟᱥᱮ ᱵᱤᱴᱤ, ᱤᱥᱤᱱ ᱢᱮᱥᱮ, ᱤᱥᱤᱱ ᱢᱮ᱾ ᱚᱠᱟ ᱛᱮᱞᱮ ᱪᱟᱞᱟᱣ ᱞᱮᱱᱟ? ᱳᱭ, ᱚᱠᱟ ᱛᱮ ᱪᱟᱞᱟᱣ ᱞᱮᱱᱟ ᱞᱮ ᱵᱤᱴᱤ? ᱫᱮᱞᱟ, ᱟᱭ᱾ ᱟᱨ ᱢᱟᱱᱮ ᱱᱚᱣᱟ ᱫᱚ ᱮᱱᱟᱝ ᱪᱟᱞᱟᱣ ᱞᱮᱱᱟᱞᱮ ᱥᱮ, ᱯᱩᱨᱟᱹ ᱜᱚᱴᱟ ᱫᱟᱬᱟ ᱦᱩᱭ ᱠᱟᱱᱟ, ᱜᱚᱴᱟ ᱜᱷᱟᱴᱥᱤᱞᱟᱹ ᱵᱟᱡᱟᱨ ᱫᱟᱬᱟ ᱦᱩᱭ ᱠᱟᱱᱟ, ᱪᱟᱞᱟᱣ ᱠᱟᱱᱟᱞᱮ, ᱨᱩᱣᱟᱹᱲ ᱠᱟᱱᱟᱞᱮ, ᱛᱟᱲᱟᱢ ᱛᱮᱜᱮ ᱜᱚᱴᱟ ᱞᱮ ᱛᱟᱲᱟᱢ ᱟᱠᱟᱫᱼᱟ᱾ ᱟᱨ ᱚᱱᱟ ᱠᱷᱟᱹᱛᱤᱨ ᱜᱮ ᱯᱩᱨᱟᱹ ᱟᱹᱰᱤ ᱠᱚᱥᱴᱚ ᱵᱩᱡᱷᱟᱹᱜ ᱠᱟᱱᱟ, ᱵᱚᱦᱚᱜ ᱠᱚ ᱯᱩᱨᱟᱹ ᱟᱹᱰᱤ ᱥᱚᱠᱛᱚ ᱦᱟᱹᱥᱩᱧ ᱠᱟᱱ ᱛᱟᱦᱮᱱᱟ᱾ ᱮᱱᱟᱝ ᱦᱮᱡ ᱥᱚᱢᱚᱭ ᱛᱚᱨᱟ ᱫᱚ ᱯᱩᱨᱟᱹ ᱟᱹᱰᱤ ᱥᱚᱠᱛᱚ ᱵᱚᱦᱚᱜ ᱠᱚ ᱦᱟᱹᱥᱩ ᱠᱤᱫᱤᱧᱟ᱾ ᱵᱟᱹᱦᱩᱧ ᱢᱟᱹᱞᱤᱥ ᱦᱚᱪᱚ ᱠᱮᱫᱮᱭᱟ ᱵᱚᱦᱚᱜ ᱠᱚ ᱚᱱᱟ ᱤᱭᱟᱹ ᱞᱟᱜᱟᱣ ᱟᱛᱮᱱ, ᱟᱨ ᱛᱚᱵᱮ ᱮᱱᱟ ᱱᱤᱛᱚᱜ ᱠᱟᱹᱡ ᱟᱨᱟᱢ ᱧᱚᱜ ᱤᱧ ᱵᱩᱡᱷᱟᱹᱣᱮᱫᱼᱟ᱾ ᱟᱨ ᱱᱤᱛᱚᱜ ᱴᱟᱭᱤᱢ ᱦᱩᱭᱩᱜ ᱠᱟᱱᱟ ᱧᱤᱫᱟᱹ ᱨᱮᱱᱟᱜ 9 ᱵᱟᱡᱮ, ᱟᱨ ᱱᱚᱜᱼᱚᱭ ᱱᱤᱛᱚᱜ ᱜᱮ ᱫᱟᱠᱟ ᱠᱚ ᱡᱚᱢ ᱵᱟᱲᱟ ᱦᱩᱭᱱᱟ, ᱟᱨ ᱱᱤᱛᱚᱜ ᱫᱚ ᱡᱟᱹᱯᱤᱫ ᱦᱩᱭᱩᱜ ᱞᱟᱹᱜᱤᱫ ᱱᱟ᱾ ᱱᱤᱛᱚᱜ ᱴᱟᱭᱤᱢ ᱦᱩᱭᱩᱜ ᱠᱟᱱᱟ ᱚᱱᱮ 9ᱴᱟ 5᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱹᱱᱟᱹᱧ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ, ᱵᱟᱭ ᱵᱟᱭ, ᱡᱚᱦᱟᱨ ᱜᱮ᱾ ᱛᱚ ᱟᱨᱚ ᱵᱚᱱ ᱧᱟᱯᱟᱢᱟ ᱱᱮᱠᱥᱴ ᱵᱞᱚᱜ ᱨᱮ᱾ ᱵᱟᱭ ᱵᱟᱭ᱾ ᱵᱟᱭ ᱵᱟᱭ᱾